ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ᱾ ᱟᱨ ᱱᱤᱛᱚᱜ ᱥᱮᱛᱟᱜ ᱥᱮᱛᱟᱜ ᱢᱤᱫᱴᱟᱝ ᱱᱟᱣᱟ ᱢᱤᱫᱴᱟᱝ ᱵᱞᱚᱜ ᱟᱹᱜᱩ ᱠᱟᱛᱮ ᱥᱮᱴᱮᱨ ᱠᱟᱹᱱᱟᱹᱧ᱾ ᱟᱨ ᱮᱠᱞᱟ ᱫᱚ ᱵᱟᱝᱟ, ᱤᱧ ᱥᱟᱶᱛᱮ ᱱᱩᱭ ᱢᱮᱱᱟᱭ ᱜᱮᱭᱟ ᱦᱤᱨᱳ᱾ ᱦᱤᱨᱳ ᱱᱤᱛᱚᱜ ᱠᱟᱹᱴᱤᱡ ᱡᱤᱨᱟᱹᱣ ᱠᱟᱱᱟᱭ᱾ ᱮᱠᱪᱩᱭᱮᱞᱤ ᱪᱟᱞᱟᱜ ᱠᱟᱱᱟᱞᱤᱧ ᱠᱟᱹᱴᱤᱡ ᱪᱩᱞᱩᱝ ᱦᱚᱥᱯᱤᱴᱟᱞ ᱥᱮᱫ᱾ ᱩᱱᱤ ᱡᱮ ᱚᱠᱟᱨᱮ ᱵᱟᱡᱟᱨ ᱞᱮᱱᱟᱭ ᱠᱟᱴᱟ ᱨᱮ, ᱟᱫᱚ ᱚᱸᱰᱮ ᱜᱮ ᱠᱟᱹᱴᱤᱡ ᱪᱩᱞᱩᱝ ᱮᱠᱥᱨᱮ ᱯᱷᱮᱠᱥᱨᱮ ᱞᱟᱹᱜᱤᱫ, ᱫᱮᱠᱷᱟ ᱞᱟᱹᱜᱤᱫ ᱪᱟᱞᱟᱜ ᱠᱟᱱᱟᱞᱤᱧ᱾ ᱠᱟᱨᱚᱱ ᱚᱱᱟ ᱴᱟᱭᱤᱢ ᱨᱮᱢᱟ ᱚᱲᱟᱜ ᱨᱮᱜᱮ ᱴᱨᱤᱴᱢᱮᱱᱴ ᱨᱮᱜᱮ ᱢᱟ ᱪᱟᱵᱟᱭᱮᱱᱟ, ᱱᱚᱨᱢᱟᱞ ᱰᱨᱮᱥᱤᱝ ᱛᱮᱜᱮ᱾ ᱛᱚ ᱚᱱᱟ ᱠᱷᱟᱹᱛᱤᱨ ᱛᱮ ᱵᱷᱟᱹᱵᱤ ᱠᱮᱜᱼᱟ ᱞᱤᱧ ᱠᱟᱹᱴᱤᱡ ᱪᱩᱞᱩᱝ ᱰᱚᱠᱴᱚᱨ ᱫᱮᱠᱷᱟ ᱠᱟᱛᱮ ᱚᱸᱰᱮ ᱠᱟᱹᱴᱤᱡ ᱮᱠᱥᱨᱮ ᱦᱚᱸ ᱫᱚᱨᱠᱟᱨ᱾ ᱱᱤᱛᱚᱜ ᱤᱧ ᱛᱟᱲᱟᱢ ᱟᱠᱟᱹᱧ ᱟᱨ ᱵᱷᱤᱰᱤᱭᱳ ᱞᱟᱹᱜᱤᱫ ᱜᱮ ᱛᱟᱲᱟᱢ ᱟᱠᱟᱹᱧ᱾ ᱟᱨ ᱩᱱᱤ ᱫᱚ ᱱᱤᱛᱚᱜ ᱜᱟᱹᱰᱤ ᱪᱟᱹᱞᱩ ᱪᱟᱹᱞᱩ ᱛᱮ ᱪᱟᱞᱟᱜ ᱠᱟᱱᱟ᱾ ᱛᱚ ᱪᱚᱞᱚ ᱮᱠᱮᱵᱟᱨᱮ ᱥᱮᱴᱮᱨ ᱠᱟᱛᱮ ᱛᱟᱨᱯᱚᱨ ᱫᱮᱠᱷᱟᱭ ᱯᱮᱭᱟᱹᱧ ᱚᱸᱰᱮ᱾ ᱫᱮᱡ ᱞᱮᱜᱮᱧ ᱜᱟᱹᱰᱤ ᱨᱮ᱾ ᱛᱚ ᱨᱮᱞ ᱜᱮᱴ ᱴᱷᱮᱱ ᱥᱮᱴᱮᱨ ᱮᱱᱟᱞᱤᱧ᱾ ᱛᱚ ᱟᱹᱰᱤ ᱜᱟᱱ ᱡᱮᱢ ᱜᱮᱭᱟ᱾ ᱱᱚᱣᱟ ᱥᱟᱭᱤᱰ ᱜᱮ ᱛᱤᱸᱜᱩᱱ ᱢᱮ, ᱱᱚᱣᱟ ᱥᱟᱭᱤᱰ᱾ ᱯᱷᱟᱸᱠᱟ ᱥᱮᱱ ᱛᱤᱸᱜᱩᱱ ᱢᱮ᱾ ᱦᱳᱭ, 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 ᱦᱳᱭ᱾ ᱪᱚᱞᱚ, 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 ᱦᱩᱭᱱᱟ, ᱦᱩᱭᱱᱟ, ᱠᱷᱩᱞᱟᱹ ᱠᱮᱜᱼᱟ ᱠᱚ᱾ ᱟᱞᱮ ᱫᱚ ᱛᱤᱸᱜᱩ ᱠᱟᱱᱟ ᱱᱚᱰᱮ, ᱯᱷᱟᱸᱠᱟ ᱞᱮᱠᱷᱟᱱ ᱜᱮ ᱪᱟᱹᱞᱩᱭᱟᱭ, ᱠᱟᱨᱚᱱ ᱵᱟᱰᱟᱭ ᱜᱮᱭᱟ ᱯᱮ ᱟᱹᱞᱤᱧ ᱢᱟ ᱪᱷᱳᱴᱟ ᱦᱚᱲ᱾ ᱥᱮᱴᱮᱨ ᱮᱱᱟᱞᱤᱧ ᱟᱹᱞᱤᱧ ᱫᱚ ᱦᱚᱥᱯᱤᱴᱟᱞ ᱨᱮ, ᱱᱩᱭ ᱱᱚᱰᱮ ᱞᱟᱭᱤᱱ ᱨᱮ ᱛᱤᱸᱜᱩ ᱠᱟᱭ, ᱟᱨ ᱱᱚᱰᱮ ᱠᱚᱲᱟᱣᱟᱜ ᱞᱟᱭᱤᱱ, ᱟᱨ ᱱᱚᱱᱛᱮ ᱨᱮᱫᱚ ᱠᱩᱲᱤ ᱦᱚᱯᱚᱱᱟᱜ ᱞᱟᱭᱤᱱ᱾ ᱞᱟᱭᱤᱱ ᱧᱮᱞ ᱯᱮ, ᱚᱸᱰᱮ ᱠᱷᱚᱱ ᱥᱴᱟᱨᱴ ᱟᱠᱟᱱᱟ, ᱱᱚᱰᱮ ᱠᱷᱚᱱ, ᱱᱚᱰᱮ ᱠᱷᱚᱱ, ᱱᱚᱰᱮ ᱠᱷᱚᱱ, ᱱᱚᱰᱮ ᱠᱷᱚᱱ, ᱱᱚᱰᱮ ᱠᱷᱚᱱ ᱱᱩᱱᱟᱹᱜ ᱫᱷᱟᱹᱵᱤᱡ᱾ ᱛᱚ ᱚᱲᱟᱜ ᱨᱩᱣᱟᱹᱲ ᱱᱟᱞᱟᱝ ᱥᱮ? ᱞᱟᱭᱤᱱ ᱧᱮᱞ ᱠᱮᱜᱼᱟ ᱯᱮ ᱛᱤᱱᱟᱹᱜ ᱞᱟᱭᱤᱱ? ᱱᱩᱭ ᱞᱟᱹᱭ ᱛᱟᱦᱮᱸᱫ ᱡᱮ ᱚᱲᱟᱜ ᱨᱩᱣᱟᱹᱲᱟᱵᱚᱱ, ᱱᱮᱠᱥᱴ ᱟᱨ ᱢᱤᱫ ᱡᱟᱭᱜᱟ ᱦᱮᱡ ᱠᱟᱛᱮ ᱠᱚᱨᱟᱭᱟᱵᱚᱱ᱾ ᱟᱫᱚ ᱤᱧ ᱞᱟᱹᱭ ᱠᱮᱜᱼᱟᱹᱧ ᱦᱮᱡ ᱠᱟᱱᱟᱞᱟᱝ ᱡᱚᱠᱷᱚᱱ ᱛᱚ ᱢᱤᱫ ᱡᱟᱭᱜᱟ ᱨᱮ ᱪᱮᱠ ᱠᱟᱛᱮ ᱪᱟᱞᱟᱣ ᱞᱮᱠᱷᱟᱱ ᱜᱮ ᱵᱮᱥ᱾ ᱛᱚ ᱞᱟᱭᱤᱱ ᱨᱮ ᱛᱤᱸᱜᱩ ᱠᱟᱱᱟᱞᱤᱧ, ᱫᱮᱠᱷᱟ ᱡᱟᱠ᱾ ᱥᱚᱨᱠᱟᱨᱤ ᱨᱮ ᱱᱚᱝᱠᱟ ᱜᱮ, ᱠᱤᱱᱛᱩ ᱱᱚᱰᱮ ᱟᱹᱰᱤ ᱵᱮᱥ ᱴᱨᱤᱴᱢᱮᱱᱴ ᱜᱮᱭᱟ ᱠᱚ, ᱩᱱᱟᱹᱜᱴᱟ ᱠᱷᱟᱨᱟᱯ ᱫᱚ ᱵᱟᱝᱟ, ᱵᱮᱥ ᱴᱨᱤᱴᱢᱮᱱᱴ ᱜᱮᱭᱟ ᱠᱚ᱾ ᱟᱹᱰᱤ ᱡᱟᱭᱜᱟ ᱦᱮᱡ ᱦᱩᱭ ᱞᱮᱱᱟ, ᱚᱱᱟ ᱠᱷᱟᱹᱛᱤᱨ ᱛᱮ ᱱᱤᱭᱟᱹ ᱵᱟᱨ ᱦᱚᱸ ᱦᱮᱡ ᱞᱮᱱᱟ᱾ ᱛᱚ ᱫᱮᱠᱷᱟ ᱡᱟᱠ ᱛᱤᱱᱟᱹᱜ ᱴᱟᱭᱤᱢ ᱞᱟᱜᱟᱜ ᱠᱟᱱᱟ᱾ ᱧᱮᱞ ᱠᱮᱜᱼᱟ ᱯᱮ ᱛᱚ, ᱟᱹᱰᱤ ᱜᱟᱱ, ᱟᱹᱰᱤ ᱜᱟᱱ ᱞᱟᱭᱤᱱ ᱛᱟᱦᱮᱸ ᱞᱮᱱᱟ᱾ ᱚᱱᱟ ᱠᱷᱟᱹᱛᱤᱨ ᱛᱮ ᱵᱷᱟᱹᱵᱤ ᱠᱮᱜᱼᱟ ᱞᱤᱧ ᱡᱮ ᱵᱟᱝᱟ, ᱛᱮᱦᱮᱧ ᱫᱚ ᱵᱟᱝ ᱜᱟᱱᱚᱜᱼᱟ᱾ ᱚᱞᱨᱮᱰᱤ 10:30, 11ᱴᱟ ᱵᱟᱡᱟᱣᱮᱱᱟ᱾ ᱚᱱᱟ ᱠᱷᱟᱹᱛᱤᱨ ᱛᱮ ᱵᱷᱟᱹᱵᱤ ᱠᱮᱜᱼᱟ ᱞᱤᱧ ᱡᱮ ᱜᱟᱯᱟ ᱛᱟᱨᱟᱥᱤᱧ ᱵᱮᱲᱟ ᱵᱟᱝᱠᱷᱟᱱ ᱢᱮᱭᱟᱝ ᱦᱤᱡᱩᱜ ᱟᱹᱞᱤᱧ ᱦᱟᱸᱜ᱾ ᱪᱚᱞᱚ, ᱱᱚᱰᱮ ᱜᱟᱹᱰᱤ ᱫᱚᱦᱚ ᱠᱟᱜᱼᱟ ᱞᱤᱧ, ᱱᱤᱛᱚᱜ ᱩᱴᱷᱟᱹ ᱞᱮᱜᱮ ᱞᱤᱧ᱾ ᱚᱲᱟᱜ ᱥᱮᱴᱮᱨ ᱠᱟᱛᱮ ᱛᱟᱨᱯᱚᱨ ᱟᱵᱟᱨ ᱨᱚᱯᱚᱲ ᱠᱟᱱᱟᱞᱤᱧ ᱟᱯᱮ ᱥᱟᱶᱛᱮ᱾ ᱰᱟᱠᱛᱟᱨ ᱫᱮᱠᱷᱟ ᱢᱟ ᱪᱟᱞᱟᱣ ᱞᱮᱱᱟᱭ, ᱵᱟᱝ ᱦᱩᱭ ᱞᱮᱱᱟ, ᱟᱫᱚ ᱞᱟᱹᱰᱩ ᱡᱚᱢ ᱦᱮᱡ ᱠᱟᱱᱟᱭ᱾ ᱤᱧ ᱡᱚᱢ ᱦᱮᱡ ᱠᱟᱹᱱᱟᱹᱧ ᱵᱟᱝ? ᱱᱤᱛᱚᱜ ᱞᱟᱹᱰᱩ ᱫᱚᱠᱟᱱ ᱨᱮ ᱚᱠᱟ ᱦᱟᱛᱟᱭ ᱚᱱᱟᱜᱮ ᱧᱮᱞ ᱞᱮᱜᱮ ᱵᱚᱱ᱾ ᱚᱠᱟ? ᱦᱮᱸ, ᱤᱧᱟᱹᱜ ᱯᱷᱮᱵᱟᱨᱮᱴ ᱫᱚ ᱵᱟᱹᱱᱩᱜᱼᱟ᱾ ᱵᱟᱠᱚ ᱫᱚᱦᱚᱭᱟ ᱠᱚ ᱱᱮᱛᱟᱨ ᱫᱤᱱ ᱫᱚ᱾ ᱯᱩᱨᱟᱹ ᱧᱮᱞ ᱯᱮ, ᱯᱩᱨᱟᱹ ᱟᱲᱟᱜ ᱪᱟᱵᱟᱭᱮᱱ ᱛᱤᱧᱟ ᱢᱩᱥᱟᱹᱨ ᱠᱚ, ᱢᱟᱱᱮ ᱥᱤᱛᱩᱝ ᱨᱮ ᱮᱛᱚ, ᱢᱟᱱᱮ ᱥᱤᱛᱩᱝ ᱨᱮᱱᱟᱜ ᱱᱩᱱᱟᱹᱜ ᱛᱮᱡᱽ, ᱯᱩᱨᱟᱹ ᱟᱲᱟᱜ ᱪᱟᱵᱟᱭᱮᱱᱟ᱾ ᱟᱨ ᱱᱩᱭ ᱱᱚᱰᱮ ᱛᱤᱸᱜᱩ ᱟᱠᱟᱱᱟᱭ, ᱪᱤᱠᱟᱹ ᱠᱟᱱᱟ ᱛᱮᱦᱮᱧ ᱦᱟᱱᱟ ᱱᱟᱣᱟ ᱡᱚᱢ ᱥᱟᱱᱟᱭ ᱠᱟᱱᱟ᱾ ᱞᱟᱹᱭ ᱜᱮ ᱡᱤᱞ ᱡᱚᱢᱟᱹᱧ, ᱚᱱᱟ ᱠᱷᱟᱹᱛᱤᱨ ᱛᱮ ᱡᱤᱞ ᱠᱤᱨᱤᱧᱟ ᱱᱚᱰᱮ᱾ ᱦᱟᱸᱰᱮ ᱞᱟᱹᱭ ᱠᱮᱜᱼᱟ ᱞᱟᱹᱰᱩ ᱡᱚᱢᱟᱹᱧ, ᱱᱤᱛᱚᱜ ᱞᱟᱹᱭᱟ ᱡᱤᱞ ᱡᱚᱢᱟᱹᱧ᱾ ᱤᱧ ᱵᱟᱝ ᱵᱩᱡᱷᱟᱹᱣ ᱫᱟᱲᱮᱭᱟᱜ ᱠᱟᱱᱟ ᱡᱮ ᱪᱮᱫ ᱦᱩᱭ ᱠᱟᱱᱟ, ᱪᱮᱫ ᱠᱷᱚᱵᱚᱨ ᱠᱚ ᱢᱟᱱᱮ ᱢᱮᱱᱟᱜᱼᱟ᱾ ᱱᱤᱛᱚᱜ ᱜᱮ ᱨᱩᱣᱟᱹᱲ ᱮᱱᱟᱞᱤᱧ ᱡᱟᱥᱴ ᱱᱤᱛᱚᱜ ᱜᱮ᱾ ᱥᱳᱱᱟ ᱫᱚ ᱪᱟᱞᱟᱣᱮᱱᱟ ᱟᱨ ᱢᱤᱫ ᱡᱟᱭᱜᱟ ᱵᱟᱦᱟᱨ ᱥᱮᱱ, ᱩᱱᱤᱭᱟᱜ ᱢᱟ ᱵᱟᱦᱟᱨᱮ ᱰᱮᱞᱤ ᱪᱮᱫ ᱠᱚᱪᱚ ᱠᱟᱹᱢᱤ ᱠᱚ ᱛᱟᱦᱮᱱ ᱜᱮᱭᱟ, ᱦᱩᱰᱤᱧ ᱦᱩᱰᱤᱧ ᱠᱟᱹᱢᱤ ᱠᱚ ᱛᱟᱦᱮᱱ ᱜᱮᱭᱟ᱾ ᱛᱚ ᱡᱚᱠᱷᱚᱱ ᱚᱲᱟᱜ ᱨᱮ ᱛᱟᱦᱮᱱ ᱜᱮᱭᱟ ᱛᱚᱠᱷᱚᱱ ᱩᱱᱤ ᱜᱮ ᱠᱚᱨᱟᱣ ᱦᱩᱭᱩᱜ ᱛᱟᱭᱟ, ᱛᱚ ᱚᱱᱟ ᱠᱷᱟᱹᱛᱤᱨ ᱩᱱᱤ ᱪᱟᱞᱟᱣᱮᱱᱟ᱾ ᱡᱤᱞ ᱠᱚ ᱠᱤᱨᱤᱧ ᱟᱹᱜᱩ ᱠᱮᱜᱼᱟ ᱞᱤᱧ, ᱛᱚ ᱱᱤᱛᱚᱜ ᱡᱤᱞ ᱠᱚ ᱪᱚᱸᱫᱟᱭᱤᱧ᱾ ᱟᱨ ᱚᱱᱟ ᱞᱟᱦᱟᱨᱮ ᱯᱷᱨᱮᱥ ᱦᱚᱸ ᱵᱟᱝ ᱯᱷᱨᱮᱥ ᱟᱠᱟᱱᱟᱹᱧ, ᱱᱤᱛᱚᱜ ᱜᱮ ᱡᱟᱥᱴ ᱵᱚᱞᱚ ᱟᱠᱟᱱᱟᱹᱧ ᱨᱩᱢ ᱛᱮ᱾ ᱟᱨ ᱩᱱᱤ ᱫᱚ ᱞᱟᱛᱟᱨ ᱠᱷᱚᱱ ᱜᱮ ᱟᱲᱟᱜ ᱦᱚᱴᱚ ᱠᱟᱛᱮ ᱪᱟᱞᱟᱣᱮᱱᱟᱭ᱾ ᱱᱤᱛᱚᱜ ᱛᱩᱯᱩ ᱯᱟᱨᱪᱟ ᱠᱟᱛᱮ ᱯᱷᱨᱮᱥ ᱯᱷᱨᱮᱥ ᱵᱟᱲᱟ ᱠᱟᱛᱮ ᱛᱟᱨᱯᱚᱨ ᱪᱚᱸᱫᱟ ᱤᱥᱤᱱᱟᱹᱧ ᱱᱟᱦᱟᱜ᱾ ᱟᱨ ᱛᱮᱦᱮᱧ ᱧᱮᱞ ᱠᱮᱜᱼᱟ ᱯᱮ, ᱢᱟᱱᱮ ᱮᱛᱚ ᱵᱷᱤᱲ ᱛᱟᱦᱮᱸ ᱞᱮᱱᱟ ᱦᱚᱥᱯᱤᱴᱟᱞ ᱨᱮ, ᱚᱱᱟ ᱠᱷᱟᱹᱛᱤᱨ ᱛᱮ ᱤᱧ ᱜᱮ ᱞᱟᱹᱭ ᱠᱮᱜᱼᱟᱹᱧ, ᱤᱧ ᱫᱚ ᱪᱚᱞᱚ ᱜᱟᱯᱟ ᱵᱟᱠᱷᱟᱱ ᱢᱮᱭᱟᱝ ᱦᱮᱡ ᱠᱟᱛᱮ ᱫᱮᱠᱷᱟᱣ ᱦᱚᱪᱚᱭᱟᱞᱟᱝ᱾ ᱟᱨ ᱢᱟᱱᱮ ᱞᱚᱜᱚᱱ ᱞᱚᱜᱚᱱ ᱪᱟᱞᱟᱜ ᱟᱹᱞᱤᱧ, ᱢᱟᱱᱮ ᱮᱠᱫᱚᱢ ᱵᱷᱳᱨ ᱵᱷᱳᱨ ᱛᱮᱜᱮ 6ᱴᱟ ᱵᱷᱤᱛᱨᱤ ᱨᱮᱜᱮ ᱪᱟᱞᱟᱣ ᱠᱟᱛᱮ ᱞᱟᱭᱤᱱ ᱮᱢ ᱦᱩᱭᱩᱜᱼᱟ᱾ ᱟᱨ ᱱᱚᱣᱟ ᱵᱟᱞᱮᱥᱚᱨ ᱨᱮ ᱟᱨᱠᱤ, ᱱᱚᱣᱟ ᱥᱮᱬᱟ ᱢᱮᱰᱤᱠᱮᱞ ᱡᱮᱴᱟ ᱟᱨᱠᱤ, ᱱᱚᱣᱟ ᱢᱮᱰᱤᱠᱮᱞ ᱨᱮ ᱟᱹᱰᱤ ᱵᱮᱥ ᱴᱨᱤᱴᱢᱮᱱᱴ ᱦᱚᱸ ᱠᱚᱨᱟᱭ ᱜᱮᱭᱟ ᱠᱚ᱾ ᱟᱨ ᱟᱹᱞᱤᱧ ᱡᱚᱛᱚᱵᱟᱨ ᱦᱩᱭ ᱠᱟᱱᱟ ᱚᱸᱰᱮ ᱜᱮ ᱫᱮᱠᱷᱟ ᱟᱠᱟᱫ ᱞᱤᱧ, ᱟᱨ ᱵᱮᱥ ᱜᱮ ᱧᱮᱞ ᱜᱮᱭᱟ ᱠᱚ ᱰᱚᱠᱴᱚᱨ ᱦᱚᱸ᱾ ᱛᱚ ᱪᱚᱞᱚ ᱞᱚᱜᱚᱱ ᱞᱚᱜᱚᱱ ᱛᱩᱯᱩ ᱵᱟᱲᱟ ᱞᱮᱜᱤᱧ, ᱛᱟᱨᱯᱚᱨ ᱟᱵᱟᱨ ᱦᱤᱡᱩᱜ ᱠᱟᱹᱱᱟᱹᱧ ᱱᱟᱦᱟᱜ᱾ ᱱᱤᱛᱚᱜ ᱜᱮ ᱡᱟᱥᱴ ᱛᱩᱯᱩ ᱠᱟᱛᱮ ᱦᱮᱡ ᱮᱱᱟᱹᱧ᱾ ᱛᱩᱯᱩ ᱞᱟᱦᱟ ᱨᱮᱜᱮ ᱡᱟ ᱡᱟ ᱠᱟᱹᱢᱤ ᱠᱚ ᱛᱟᱦᱮᱸ ᱞᱮᱱᱟ ᱚᱲᱟᱜ ᱨᱮᱱᱟᱜ, ᱢᱟᱱᱮ ᱵᱟᱥᱤ ᱠᱟᱹᱢᱤ ᱠᱚ, ᱚᱱᱟ ᱠᱚ ᱪᱟᱵᱟ ᱠᱮᱜ᱾ ᱟᱨ ᱱᱚᱣᱟ ᱢᱟ ᱠᱤᱨᱤᱧᱮᱫ ᱛᱟᱦᱮᱱᱟᱞᱤᱧ, ᱧᱮᱞ ᱞᱮᱫ ᱟᱯᱮ, ᱟᱹᱰᱤ ᱫᱤᱱ ᱯᱚᱨ ᱡᱤᱞᱟᱯᱤ ᱡᱚᱢ ᱥᱟᱱᱟ ᱠᱤᱫᱤᱧᱟ᱾ ᱚᱱᱟ ᱡᱮ ᱢᱮᱞᱟ ᱨᱮ ᱪᱟᱞᱟᱣ ᱞᱮᱱᱟᱞᱤᱧ, ᱛᱚ ᱡᱤᱞᱟᱯᱤ ᱠᱟᱹᱴᱤᱡ ᱡᱚᱢ ᱥᱟᱱᱟᱧ ᱠᱟᱱ ᱛᱟᱦᱮᱸᱫ, ᱛᱚ ᱠᱚᱭᱚᱜ ᱵᱟᱲᱟ ᱠᱮᱜ ᱟᱹᱧ, ᱠᱤᱱᱛᱩ ᱚᱱᱠᱟ ᱡᱤᱞᱟᱯᱤ ᱫᱚᱠᱟᱱ ᱠᱚᱫᱚ ᱵᱟᱝ ᱧᱟᱢ ᱞᱮᱱ᱾ ᱛᱚ ᱛᱮᱦᱮᱧ ᱡᱚᱠᱷᱚᱱ ᱥᱳᱱᱟ ᱠᱤᱨᱤᱧ ᱠᱮᱜᱼᱟ ᱞᱟᱹᱰᱩ ᱟᱡ ᱞᱟᱹᱜᱤᱫ, ᱛᱚ ᱤᱧ ᱞᱟᱹᱭ ᱠᱮᱜ ᱟᱹᱧ ᱤᱧ ᱠᱟᱹᱴᱤᱡ ᱡᱤᱞᱟᱯᱤ ᱡᱚᱢ ᱞᱟᱹᱜᱤᱫ᱾ ᱢᱮᱞᱟ ᱨᱮᱱᱟᱜ ᱡᱤᱞᱟᱯᱤ ᱟᱨ ᱱᱚᱨᱢᱟᱞ ᱫᱚᱠᱟᱱ ᱨᱮᱱᱟᱜ ᱡᱤᱞᱟᱯᱤ ᱟᱞᱜᱟ ᱜᱮ ᱴᱮᱥᱴ ᱵᱩᱡᱷᱟᱹᱜ ᱜᱮᱭᱟ᱾ ᱢᱮᱞᱟ ᱨᱮᱱᱟᱜ ᱫᱚ ᱟᱹᱰᱤ ᱪᱚᱨᱚᱠ ᱵᱩᱡᱷᱟᱹᱜ ᱜᱮᱭᱟ, ᱟᱨ ᱱᱚᱣᱟ ᱫᱚ ᱠᱟᱹᱴᱤᱡ ᱜᱮ ᱠᱷᱟᱴᱴᱟ ᱠᱷᱟᱴᱴᱟ ᱴᱟᱭᱤᱯ ᱵᱩᱡᱷᱟᱹᱜ ᱜᱮᱭᱟ᱾ ᱛᱟᱦᱚᱸ ᱟᱹᱰᱤ ᱜᱟᱱ ᱡᱚᱢ ᱥᱟᱱᱟ ᱠᱤᱫᱤᱧᱟ, ᱛᱚ ᱚᱱᱟ ᱠᱷᱟᱹᱛᱤᱨ ᱛᱮ ᱟᱹᱜᱩ ᱠᱮᱜ ᱟᱹᱧ᱾ ᱛᱚ ᱱᱤᱛᱚᱜ ᱡᱚᱢ ᱞᱟᱹᱜᱤᱫ, ᱥᱳᱱᱟ ᱢᱟ ᱵᱟᱭ ᱡᱚᱢᱟᱭ ᱱᱚᱣᱟ, ᱥᱳᱱᱟ ᱫᱚ ᱮᱴᱟᱜ ᱞᱟᱹᱰᱩ ᱡᱚᱢᱟᱭ᱾ ᱩᱱᱤ ᱦᱮᱡ ᱞᱮᱠᱷᱟᱱ ᱡᱚᱢᱟᱵᱚᱱ ᱦᱟᱸᱜ ᱚᱱᱟᱴᱟᱜ, ᱟᱨ ᱱᱚᱣᱟ ᱱᱤᱛᱚᱜ ᱡᱚᱢ ᱞᱟᱹᱜᱤᱫ᱾ ᱛᱟᱨᱯᱚᱨ ᱟᱵᱟᱨ ᱪᱚᱸᱫᱟ ᱦᱩᱭᱩᱜ ᱛᱤᱧᱟ, ᱮᱠᱷᱚᱱᱳ ᱠᱟᱹᱢᱤ ᱵᱟᱹᱠᱤ ᱢᱮᱱᱟᱜ ᱜᱮᱭᱟ, ᱢᱟᱱᱮ ᱮᱠᱷᱚᱱᱳ ᱫᱟᱠᱟ ᱠᱚ ᱟᱹᱣᱨᱤ ᱤᱥᱤᱱᱟᱹᱧ, ᱚᱱᱟ ᱠᱚ ᱵᱟᱹᱠᱤ ᱢᱮᱱᱟᱜ ᱜᱮᱭᱟ᱾ ᱟᱨ ᱱᱚᱣᱟ ᱫᱚᱠᱟᱱ ᱨᱮ ᱢᱚᱴᱟᱢᱩᱴᱤ ᱴᱟᱴᱠᱟ ᱜᱮ ᱧᱟᱢᱚᱜ ᱜᱮᱭᱟ, ᱚᱱᱟ ᱠᱷᱟᱹᱛᱤᱨ ᱚᱸᱰᱮ ᱠᱷᱚᱱ ᱜᱮ ᱟᱹᱜᱩᱭ ᱜᱮᱭᱟᱞᱤᱧ᱾ ᱛᱚ ᱤᱧ ᱢᱟ ᱦᱤᱲᱤᱧ ᱞᱮᱭ, ᱯᱷᱟᱨᱥᱴ ᱤᱧ ᱡᱚᱢ ᱠᱮᱭ᱾ ᱴᱷᱤᱠ ᱜᱮᱭᱟ, ᱮᱴᱟᱜᱟᱜ ᱟᱨ ᱢᱤᱫᱴᱟᱝ ᱢᱮᱱᱟᱜᱼᱟ ᱯᱷᱨᱮᱥᱟ, ᱚᱱᱟ ᱟᱯᱮ ᱡᱚᱢ ᱯᱮ᱾ ᱱᱚᱣᱟ ᱡᱚᱢ ᱛᱟᱵᱚᱱ ᱯᱮ ᱟᱨ ᱠᱚᱢᱮᱱᱴ ᱨᱮ ᱞᱟᱹᱭ ᱛᱟᱵᱚᱱ ᱯᱮ ᱚᱠᱚᱭ ᱚᱠᱚᱭᱟᱜ ᱡᱤᱞᱟᱹᱯᱤ ᱫᱚ ᱯᱷᱮᱵᱟᱨᱮᱴ ᱜᱮᱭᱟ, ᱚᱱᱟ ᱞᱟᱹᱭ ᱛᱟᱵᱚᱱ ᱯᱮ ᱱᱟᱜ᱾ ᱤᱧᱟᱹᱜ ᱡᱤᱞᱟᱹᱯᱤ ᱟᱹᱰᱤ ᱵᱮᱥ ᱵᱩᱡᱷᱟᱹᱜ ᱜᱮ, ᱚᱱᱟ ᱦᱚᱸ ᱢᱮᱞᱟ ᱨᱮᱱᱟᱜ ᱫᱚ, ᱫᱚᱠᱟᱱ ᱨᱮᱱᱟᱜ ᱩᱱᱟᱹᱜ ᱠᱷᱟᱥ ᱵᱟᱝ ᱵᱩᱡᱷᱟᱹᱜ ᱜᱮ᱾ ᱛᱚ ᱪᱚᱞᱚ ᱞᱚᱜᱚᱱ ᱞᱚᱜᱚᱱ ᱡᱚᱢ ᱞᱟᱹᱜᱤᱫ, ᱡᱚᱢ ᱯᱚᱨᱮ ᱟᱵᱟᱨ ᱪᱚᱸᱫᱟ ᱞᱟᱹᱜᱤᱫ᱾ ᱵᱮᱥ ᱵᱩᱡᱷᱟᱹᱜᱼᱟ᱾ ᱦᱮᱡ ᱮᱱᱟᱭ ᱱᱩᱭ ᱱᱤᱛᱚᱜ ᱜᱮ᱾ ᱯᱩᱨᱟᱹ ᱧᱮᱞ ᱫᱟᱲᱮᱭᱟᱜ ᱠᱟᱱᱟ ᱯᱮ, ᱵᱟᱞ ᱵᱟᱞᱟᱛᱮ ᱯᱩᱨᱟᱹ ᱯᱷᱮᱱ ᱠᱟᱨᱮᱱᱴ ᱱᱟᱭ᱾ ᱦᱮᱸ, ᱦᱟᱱᱛᱟᱲ ᱪᱟᱹᱞᱩᱜ ᱠᱟᱱᱟ᱾ ᱪᱮᱠᱟ ᱞᱟᱹᱭ ᱢᱮ, ᱠᱟᱹᱴᱤᱡ ᱮᱠᱥᱯᱤᱨᱤᱭᱮᱱᱥ ᱞᱟᱹᱭ ᱢᱮ, ᱪᱮᱠᱟ ᱵᱩᱡᱷᱟᱹᱣ ᱠᱮᱜᱼᱟᱢ ᱱᱚᱣᱟ ᱥᱤᱛᱩᱝ ᱨᱮ ᱫᱟᱬᱟᱱ ᱠᱟᱛᱮ? ᱟᱹᱰᱤ ᱪᱚᱨᱚᱠ᱾ ᱱᱤᱛᱚᱜ ᱞᱟᱸᱜᱟ ᱟᱠᱟᱱᱟ ᱯᱩᱨᱟᱹ ᱵᱮᱪᱟᱨᱟ᱾ ᱫᱩᱲᱩᱵ ᱢᱮ, ᱫᱩᱲᱩᱵ ᱢᱮ, ᱫᱩᱲᱩᱵ ᱢᱮ᱾ ᱫᱩᱲᱩᱵ, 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 ᱫᱩᱲᱩᱵ᱾ ᱫᱩᱲᱩᱵ ᱢᱮ, ᱫᱩᱲᱩᱵ ᱢᱮ᱾ ᱪᱮᱫ ᱡᱚᱢᱟᱢ ᱞᱟᱹᱭ ᱢᱮ? ᱴᱷᱟᱱᱰᱟ ᱴᱷᱟᱱᱰᱟ ᱫᱟᱜ, ᱴᱷᱟᱱᱰᱟ ᱴᱷᱟᱱᱰᱟ ᱠᱳᱞᱰ ᱰᱨᱤᱝᱠᱥ, ᱪᱮᱫ ᱟᱹᱜᱩᱣᱟᱢᱟᱹᱧ? ᱞᱟᱹᱭ ᱢᱮ᱾ ᱟᱢ ᱪᱟᱞᱟᱜ ᱠᱟᱱ ᱛᱟᱦᱮᱸ ᱫᱚ ᱩᱵ ᱜᱮᱫ? ᱞᱟᱹᱭ ᱠᱮᱜᱼᱟᱭ ᱩᱵ ᱜᱮᱫ ᱪᱟᱞᱟᱜ ᱠᱟᱹᱱᱟᱹᱧ, ᱚᱠᱟ ᱠᱷᱚᱱ ᱫᱟᱬᱟᱱ ᱠᱟᱛᱮ ᱦᱮᱡ ᱮᱱᱟ᱾ ᱥᱟᱱᱟᱢ ᱠᱚᱜᱮ ᱡᱚᱦᱟᱨ᱾ ᱩᱱᱤ ᱢᱟ ᱵᱞᱚᱜ ᱮᱛᱚᱦᱚᱵ ᱦᱩᱭ ᱞᱮᱜᱼᱟᱭ, ᱧᱮᱞ ᱟᱠᱟᱫ ᱯᱮ, ᱪᱟᱞᱟᱣ ᱞᱮᱱᱟᱞᱤᱧ ᱦᱚᱥᱯᱤᱴᱟᱞ ᱠᱚ᱾ ᱟᱨ ᱤᱧ ᱚᱱᱟ ᱴᱟᱭᱤᱢ ᱨᱮ ᱠᱟᱹᱴᱤᱡ ᱪᱩᱞᱩᱝ ᱠᱟᱹᱢᱤ ᱨᱮ ᱵᱮᱥᱛᱚ ᱨᱮ ᱛᱟᱦᱮᱱ ᱞᱤᱧ ᱛᱚ, ᱟᱫᱚ ᱤᱧ ᱵᱟᱹᱞᱤᱧ ᱨᱚᱲ ᱫᱟᱲᱮᱭᱟᱜ ᱠᱟᱱ ᱛᱟᱦᱮᱱᱤᱧ᱾ ᱱᱤᱛᱚᱜ ᱫᱚ ᱩᱢ ᱵᱟᱲᱟ ᱟᱠᱟᱱᱤᱧ, ᱱᱤᱛᱚᱜ ᱡᱚᱢ ᱞᱟᱹᱜᱤᱫ ᱞᱤᱧ᱾ ᱮᱠᱪᱩᱭᱮᱞᱤ ᱩᱱᱤ ᱚᱠᱟ ᱥᱮᱱ ᱪᱟᱞᱟᱣ ᱮᱱᱟ ᱪᱚᱝ, ᱟᱫᱚ ᱤᱧ ᱞᱟᱹᱭ ᱠᱮᱫᱟ ᱦᱟᱯᱮ ᱠᱟᱹᱴᱤᱡ ᱪᱩᱞᱩᱝ ᱟᱯᱮ ᱥᱟᱞᱟᱜ ᱨᱚᱯᱚᱲ ᱨᱚᱯᱚᱲ ᱛᱟᱨᱟ ᱞᱟᱹᱜᱤᱫ᱾ ᱤᱧ ᱫᱚ ᱞᱩ ᱦᱩᱭ ᱟᱠᱟᱫᱤᱧᱟ, ᱧᱮᱞ ᱫᱟᱲᱮᱭᱟᱜᱼᱟ ᱯᱮ᱾ ᱤᱧᱟᱹᱜ ᱞᱟᱹᱜᱤᱫ ᱫᱚ ᱯᱩᱨᱟᱹ ᱵᱮᱵᱚᱥᱛᱷᱟ ᱟᱠᱟᱫᱟᱭ, ᱩᱱᱤ ᱦᱚᱸ ᱡᱚᱢ ᱞᱟᱹᱜᱤᱫ ᱤᱧ ᱦᱚᱸ ᱜᱚᱲᱚ ᱟᱹᱧᱟᱭ᱾ ᱟᱨ ᱯᱩᱨᱟᱹ ᱢᱮᱱᱩ ᱯᱩᱨᱟᱹ ᱡᱚᱵᱚᱨᱡᱚᱥᱛ ᱦᱩᱭ ᱟᱠᱟᱱᱟ ᱛᱮᱦᱮᱧ ᱫᱚ᱾ ᱩᱱᱤ ᱢᱟ ᱞᱟᱹᱭ ᱠᱮᱜᱼᱟ ᱡᱮ, ᱪᱮᱫ ᱞᱟᱹᱭ ᱠᱮᱜᱼᱟ ᱡᱮ ᱤᱧ ᱡᱚᱢ ᱥᱟᱱᱟᱧ ᱠᱟᱱᱟ᱾ ᱮᱠᱪᱩᱭᱮᱞᱤ ᱥᱟᱹᱨᱤ ᱠᱟᱛᱷᱟ ᱞᱟᱹᱭ ᱤᱧ, ᱩᱱᱤ ᱜᱮ ᱡᱚᱢ ᱥᱟᱱᱟ ᱞᱮᱫᱮᱭᱟ, ᱫᱳᱥ ᱫᱚ ᱤᱧ ᱪᱮᱛᱟᱱ ᱨᱮ᱾ ᱩᱱᱤ ᱜᱮ ᱞᱟᱹᱭ ᱠᱮᱜᱼᱟ, "ᱢᱤᱥᱴᱤ ᱫᱚᱠᱟᱱ ᱛᱮ ᱤᱫᱤ ᱛᱚᱨᱟᱭ ᱢᱮ", ᱢᱟᱱᱮ ᱞᱟᱹᱰᱩ ᱫᱚᱠᱟᱱ ᱪᱮᱛᱟᱱ ᱛᱮ ᱛᱟᱦᱮᱸ ᱪᱟᱞᱟᱣ ᱛᱚᱨᱟᱜ ᱢᱮ᱾ ᱪᱟᱞᱟᱣ ᱮᱱᱟᱹᱧ, ᱪᱮᱫ ᱠᱚᱪᱚᱝ ᱠᱤᱨᱤᱧ ᱡᱚᱝ ᱟᱠᱟᱫ, ᱧᱮᱞ ᱟᱠᱟᱫ ᱯᱮ, ᱚᱱᱮ, ᱱᱚᱜᱼᱚᱭ, ᱱᱚᱣᱟ ᱫᱚ ᱨᱚᱥᱢᱟᱞᱟᱭ, ᱱᱚᱣᱟ ᱫᱚ ᱤᱧ ᱦᱚᱸ ᱵᱟᱰᱟᱭ, ᱩᱱᱤ ᱵᱟᱰᱟᱭ, ᱚᱱᱟ ᱦᱚᱸ ᱵᱳᱫᱷᱚᱭ ᱨᱚᱥᱢᱟᱞᱟᱭ ᱴᱟᱭᱤᱯ ᱨᱮ, ᱵᱟᱨᱭᱟ ᱡᱟᱭᱜᱟ ᱜᱮ ᱨᱚᱥᱢᱟᱞᱟᱭ ᱨᱮᱱᱟᱜ ᱵᱷᱮᱨᱤᱭᱮᱱᱴ᱾ ᱩᱱᱤ ᱦᱚᱸ ᱦᱤᱡᱩᱜ ᱠᱟᱱᱟᱭ, ᱩᱱᱤ ᱦᱮᱡ ᱮᱱᱟᱭ, ᱮᱭ, ᱦᱤᱡᱩᱜ᱾ ᱩᱱᱤ ᱠᱩᱢᱵᱽᱲᱩ ᱫᱚ ᱱᱩᱭ, ᱱᱩᱭ ᱜᱮ ᱡᱚᱢ ᱥᱟᱱᱟ ᱟᱠᱟᱫᱮᱭᱟ᱾ ᱟᱨ ᱤᱧ ᱫᱚᱥ ᱮᱢᱟᱹᱧ ᱠᱟᱱᱟ ᱡᱮ ᱡᱤᱞ ᱡᱚᱢ ᱥᱟᱱᱟᱭ ᱠᱟᱱᱟ, ᱞᱟᱹᱰᱩ ᱡᱚᱢ ᱥᱟᱱᱟᱭ ᱠᱟᱱᱟ, ᱪᱮᱫ ᱪᱮᱫ ᱠᱚ᱾ ᱚᱵᱚᱥᱥᱳᱭ ᱤᱧ ᱦᱚᱸ ᱡᱚᱢ ᱦᱚᱲ ᱠᱟᱹᱱᱟᱹᱧ, ᱚᱱᱠᱟ ᱫᱚ ᱵᱟᱝᱟ, ᱡᱟᱹᱥᱛᱤ ᱢᱮᱱᱩ ᱵᱟᱹᱪᱩᱜ᱾ ᱡᱚᱢ ᱞᱮᱜᱮ ᱞᱮ᱾ ᱟᱨ ᱦᱳᱭ, ᱡᱚᱢ ᱞᱮᱜᱮ ᱞᱮ᱾ ᱦᱤᱡᱩᱜ ᱠᱟᱱᱟᱞᱤᱧ ᱱᱟᱦᱟᱜ᱾ ᱦᱮᱱᱟᱝ ᱢᱟ ᱧᱮᱞ ᱠᱟᱜ ᱯᱮ, ᱡᱚᱢ ᱵᱟᱲᱟᱭᱮᱫ ᱛᱟᱦᱮᱱᱟᱞᱤᱧ, ᱟᱫᱚ ᱡᱚᱢ ᱵᱟᱲᱟ ᱠᱟᱛᱮ ᱠᱟᱹᱴᱤᱡ ᱪᱩᱞᱩᱝ ᱨᱮᱥᱴ ᱦᱟᱛᱟᱣᱮᱫ ᱛᱟᱦᱮᱱᱟᱞᱤᱧ᱾ ᱮᱛᱚ ᱪᱚᱨᱚᱠ ᱡᱟᱹᱯᱤᱫ ᱦᱮᱡ ᱞᱮᱱᱟ ᱥᱮ, ᱮᱛᱚ ᱪᱚᱨᱚᱠ ᱡᱟᱹᱯᱤᱫ ᱦᱮᱡ ᱞᱮᱱᱟ, ᱯᱩᱨᱟᱹ ᱢᱮᱫ ᱯᱩᱨᱟᱹ ᱞᱟᱴᱷᱟ ᱪᱟᱵᱟ ᱞᱮᱱᱟ᱾ ᱠᱤᱱᱛᱩ ᱱᱚᱰᱮᱱᱟᱜ ᱠᱟᱨᱮᱱᱴ ᱵᱟᱰᱟᱭ ᱜᱮᱭᱟ ᱯᱮ, ᱩᱱᱤ ᱠᱷᱟᱹᱞᱤ ᱡᱮ 10 ᱵᱟᱨ ᱪᱟᱞᱟᱜᱼᱟᱭ ᱦᱤᱡᱩᱜᱼᱟᱭ, ᱪᱟᱞᱟᱜᱼᱟᱭ ᱦᱤᱡᱩᱜᱼᱟᱭ, ᱚᱱᱠᱟ ᱜᱮ ᱠᱟᱨᱮᱱᱴ ᱪᱟᱞᱟᱣᱮᱱᱟ ᱟᱨ ᱯᱩᱨᱟᱹ ᱵᱟᱞᱵᱟᱞᱟ ᱪᱟᱵᱟᱭᱮᱱᱟᱹᱧ, ᱡᱟᱹᱯᱤᱫ ᱨᱟᱹᱯᱩᱫ ᱮᱱᱟ, ᱢᱟᱱᱮ ᱩᱱᱟᱹᱜ ᱪᱚᱨᱚᱠ ᱢᱤᱫᱴᱟᱝ ᱡᱟᱹᱯᱤᱫ ᱦᱮᱡ ᱞᱮᱱᱟ, ᱠᱤᱱᱛᱩ ᱡᱷᱚᱛᱚ ᱪᱟᱵᱟ᱾ ᱟᱨ ᱥᱳᱱᱟ ᱫᱚ ᱩᱱᱤ ᱫᱚ ᱢᱚᱦᱟᱨᱟᱡᱟ, ᱩᱱᱤ ᱫᱚ ᱠᱳᱱᱳ ᱯᱨᱚᱵᱞᱮᱢ ᱵᱟᱝᱟ, ᱢᱟᱱᱮ ᱠᱳᱱᱳ ᱚᱥᱩᱵᱤᱫᱷᱟ ᱵᱟᱝ ᱦᱩᱭᱩᱜ ᱜᱮᱭᱟ, ᱩᱱᱤ ᱫᱚ ᱚᱱᱠᱟ ᱜᱮ ᱡᱟᱹᱯᱤᱫᱮᱜᱼᱟ᱾ ᱟᱨ ᱤᱧ ᱫᱚ ᱱᱤᱛᱚᱜ ᱜᱮ ᱵᱮᱨᱮᱫ ᱠᱟᱛᱮ ᱪᱷᱟᱫᱽ ᱨᱮ ᱪᱟᱞᱟᱣ ᱞᱮᱱᱟᱹᱧ, ᱟᱫᱚ ᱵᱷᱟᱵᱤ ᱠᱤᱧ ᱞᱚᱜᱚᱱ ᱞᱚᱜᱚᱱ ᱪᱷᱟᱫᱽ ᱪᱟᱞᱟᱣ ᱞᱟᱹᱜᱤᱫ, ᱛᱚ ᱠᱟᱹᱴᱤᱡ ᱯᱷᱨᱮᱥ ᱯᱷᱨᱮᱥ ᱦᱚᱭ ᱦᱤᱡᱩᱜᱼᱟ, ᱛᱚ ᱟᱹᱰᱤ ᱟᱥᱟ ᱛᱮ ᱪᱟᱞᱟᱣ ᱞᱮᱱᱟᱹᱧ ᱪᱷᱟᱫᱽ ᱨᱮ᱾ ᱩᱯᱷ, ᱟᱨ ᱟᱞᱚᱯᱮ ᱞᱟᱹᱭᱟ, ᱚᱸᱰᱮ ᱦᱚᱸ ᱱᱚᱝᱠᱟ ᱪᱤᱠᱟ ᱴᱟᱭᱤᱯ ᱪᱚ, ᱢᱟᱱᱮ ᱫᱟᱲᱮ ᱠᱚ ᱵᱟᱝ ᱞᱟᱲᱟᱜ ᱠᱟᱱᱟ, ᱪᱮᱫ ᱦᱚᱸ ᱵᱟᱝᱟ, ᱢᱤᱫᱴᱟᱝ ᱚᱥᱚᱡᱽᱡᱚᱠᱚᱨ ᱩᱫᱽᱜᱟᱹᱨ ᱵᱩᱡᱷᱟᱹᱜ ᱠᱟᱱᱟ, ᱢᱟᱱᱮ ᱮᱠᱫᱚᱢ ᱵᱮᱥ ᱵᱟᱝ ᱵᱩᱡᱷᱟᱹᱜ ᱠᱟᱱᱟ᱾ ᱫᱮᱠᱷᱤ ᱛᱤᱨᱮ ᱠᱟᱨᱮᱱᱴ ᱦᱤᱡᱩᱜᱼᱟ᱾ ᱢᱟᱲᱟᱝ ᱚᱠᱟ ᱚᱲᱟᱜ ᱨᱮ ᱛᱟᱦᱮᱸ ᱞᱮᱱᱟᱞᱤᱧ, ᱚᱱᱟ ᱚᱲᱟᱜ ᱨᱮ ᱮᱴᱟᱜ ᱠᱤᱪᱷᱩ ᱮᱴᱠᱮᱴᱚᱬᱮ ᱛᱟᱦᱮᱸ ᱞᱮᱱᱟ, ᱠᱤᱱᱛᱩ ᱢᱟᱱᱮ ᱱᱚᱣᱟ ᱠᱟᱨᱮᱱᱴ ᱱᱤᱭᱮᱛᱮ ᱠᱤ ᱫᱟᱜ ᱱᱤᱭᱮᱛᱮ ᱠᱚᱠᱷᱚᱱᱳ ᱢᱟᱱᱮ ᱯᱨᱚᱵᱞᱮᱢ ᱵᱟᱝ ᱦᱩᱭ ᱠᱟᱱᱟ᱾ ᱟᱨ ᱱᱚᱰᱮ ᱡᱷᱚᱛᱚ ᱠᱤᱪᱷᱩ ᱴᱷᱤᱠ ᱜᱮᱭᱟ, ᱠᱷᱟᱹᱞᱤ ᱱᱚᱣᱟ ᱠᱟᱨᱮᱱᱴ ᱨᱮ ᱡᱮ ᱪᱮᱫ ᱯᱨᱚᱵᱞᱮᱢᱚᱜ ᱠᱟᱱᱟ ᱵᱟᱹᱞᱤᱧ ᱵᱩᱡᱽ ᱫᱟᱲᱮᱭᱟᱜ ᱠᱟᱱᱟᱞᱤᱧ᱾ ᱤᱧ ᱢᱟ ᱵᱷᱟᱵᱤᱞᱤᱧ ᱵᱮᱨᱮᱫ ᱠᱟᱛᱮ ᱢᱟᱱᱮ ᱵᱟᱹᱴᱤ ᱠᱚ ᱜᱷᱟᱥᱟᱣ ᱛᱟᱦᱮᱸ ᱞᱮᱱᱟ, ᱛᱤᱱᱟᱹᱜ ᱠᱤᱪᱷᱩ ᱠᱟᱹᱢᱤ ᱢᱮᱱᱟᱜᱼᱟ, ᱟᱨ ᱱᱚᱣᱟ ᱩᱫᱽᱜᱟᱹᱨ ᱨᱮ ᱵᱮᱥ ᱵᱟᱝ ᱵᱩᱡᱷᱟᱹᱜ ᱠᱟᱱᱟ᱾ ᱫᱮᱠᱷᱤ ᱱᱤᱛᱚᱜ ᱪᱟᱞᱟᱣ ᱠᱟᱛᱮ ᱵᱟᱹᱴᱤ ᱠᱚ ᱜᱷᱟᱥᱟᱣ ᱦᱩᱭᱩᱜ ᱛᱤᱧᱟ, ᱟᱨ ᱥᱳᱱᱟ ᱛᱤᱨᱮ ᱵᱮᱨᱮᱫᱟᱭ, ᱩᱱᱤ ᱠᱳᱱᱳ ᱴᱷᱤᱠ ᱴᱷᱤᱠᱟᱹᱱᱟ ᱵᱟᱝᱟ᱾ ᱛᱚ ᱤᱧ ᱪᱟ ᱯᱷᱟ ᱧᱩ ᱠᱟᱛᱮ, ᱟᱨ ᱤᱧ ᱱᱚᱣᱟ ᱩᱫᱽᱜᱟᱹᱨ ᱨᱮ ᱪᱮᱫ ᱠᱟᱛᱮ ᱪᱟ ᱦᱚᱸ ᱧᱩᱭᱟᱹᱧ, ᱱᱤᱛᱚᱜ ᱪᱟ ᱧᱩ ᱦᱚᱸ ᱵᱮᱥ ᱵᱟᱝ ᱵᱩᱡᱷᱟᱹᱜᱼᱟ᱾ ᱛᱮᱦᱮᱧᱟᱜ ᱵᱷᱤᱰᱤᱭᱳ ᱱᱚᱝᱠᱟ ᱜᱮ ᱦᱩᱰᱤᱧ ᱥᱟᱺᱦᱤᱡᱟᱜ ᱢᱤᱫᱴᱟᱝ ᱛᱟᱦᱮᱸ ᱞᱮᱱᱟ, ᱟᱨ ᱛᱮᱦᱮᱧ ᱚᱱᱠᱟ ᱪᱮᱫ ᱠᱷᱟᱥ ᱦᱚᱸ ᱵᱟᱝ ᱛᱟᱦᱮᱸ ᱞᱮᱱᱟ᱾ ᱱᱚᱣᱟ ᱵᱷᱤᱰᱤᱭᱳ ᱱᱚᱰᱮ ᱜᱮ ᱢᱩᱪᱟᱹᱫᱮᱜᱼᱟ ᱞᱤᱧ, ᱟᱨ ᱡᱩᱫᱤ ᱱᱚᱣᱟ ᱵᱷᱤᱰᱤᱭᱳ ᱠᱩᱥᱤ ᱠᱟᱱᱟ ᱯᱮ ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱪᱮᱫ ᱦᱚᱸ ᱟᱞᱚᱯᱮ ᱦᱤᱲᱤᱧᱟ᱾ ᱟᱨ ᱟᱯᱮ ᱠᱚᱣᱟᱜ ᱥᱚᱨᱮᱥ ᱫᱩᱞᱟᱹᱲ ᱱᱚᱝᱠᱟ ᱜᱮ ᱟᱹᱞᱤᱧ ᱪᱮᱛᱟᱱ ᱨᱮ ᱥᱚᱫᱟ ᱵᱮᱲᱟ ᱫᱚᱦᱚ ᱠᱟᱜ ᱯᱮ᱾ ᱟᱨ ᱦᱳᱭ, ᱱᱤᱛᱚᱜ ᱫᱚ ᱱᱚᱝᱠᱟ ᱜᱮ ᱚᱲᱟᱜ ᱨᱮᱱᱟᱜ ᱜᱮ ᱵᱞᱚᱜ ᱦᱤᱡᱩᱜᱼᱟ, ᱟᱨ 2-3 ᱫᱤᱱ ᱯᱚᱨᱮ ᱜᱮ ᱪᱟᱞᱟᱜ ᱟᱹᱞᱤᱧ ᱢᱤᱫᱴᱮᱱ ᱡᱟᱭᱜᱟ ᱨᱮ, ᱫᱮᱠᱷᱟ ᱯᱮᱭᱟᱹᱧ ᱱᱟᱦᱟᱜ᱾ ᱛᱚ ᱛᱚᱠᱷᱚᱱ ᱵᱮᱥ ᱵᱮᱥ ᱠᱤᱪᱷᱩ ᱵᱞᱚᱜ ᱦᱤᱡᱩᱜᱼᱟ ᱱᱟ, ᱟᱥᱟᱭᱮᱫᱼᱟ ᱞᱤᱧ᱾ ᱛᱚ ᱪᱚᱞᱚ, ᱡᱷᱚᱛᱚ ᱦᱚᱲ ᱵᱮᱥ ᱛᱮ ᱱᱟᱯᱟᱭ ᱛᱮ ᱛᱟᱦᱮᱱ ᱛᱟᱵᱚᱱ ᱯᱮ, ᱟᱨ ᱟᱯᱮᱭᱟᱜ ᱫᱩᱞᱟᱹᱲ ᱱᱚᱝᱠᱟ ᱜᱮ ᱮᱢᱚᱜ ᱛᱟᱵᱚᱱ ᱯᱮ᱾ ᱵᱟᱭ ᱵᱟᱭ, ᱡᱚᱦᱟᱨ ᱟᱨ ᱥᱟᱹᱜᱩᱱ ᱥᱤᱸᱜᱟᱹᱲ᱾